ᱠᱚᱴᱷᱤᱱ ᱪᱟᱞᱟᱜ ᱵᱚᱞᱮ ᱥᱟᱱᱛᱟᱲ ᱥᱚᱢᱟᱡᱽ ᱫᱚ ᱟᱵᱚ ᱰᱷᱮᱝᱠᱟᱱᱟᱞ ᱨᱮ ᱥᱟᱱᱛᱟᱲ ᱢᱮᱱᱟᱜ ᱠᱚᱣᱟ ᱪᱮ ᱵᱟᱹᱱᱩᱜ ᱠᱚᱣᱟ ᱰᱷᱮᱝᱠᱟᱱᱟᱞ ᱢᱮᱱᱛᱮ ᱥᱟᱱᱛᱟᱲ ᱫᱚ ᱵᱟᱵᱚ ᱛᱟᱦᱮᱸ ᱠᱟᱱᱟ, ᱠᱤᱱᱛᱩ ᱟᱹᱞᱤᱧ ᱞᱤᱧ ᱚᱸᱰᱮ ᱫᱚᱞᱤᱧ ᱢᱮᱥᱟ ᱞᱟᱜ ᱵᱚᱱᱟ ᱡᱮ ᱟᱞᱮ ᱦᱚᱸ ᱠᱟᱫᱚ ᱰᱷᱮᱝᱠᱟᱱᱟᱞ ᱨᱮ ᱥᱟᱱᱛᱟᱲ ᱢᱮᱱᱟᱜ ᱞᱮᱜᱮᱭᱟ᱾ ᱠᱤᱱᱛᱩ ᱡᱟᱦᱟᱸ ᱛᱤᱱᱟᱹᱜ ᱥᱮᱸᱜᱮᱞ ᱨᱮᱞᱮ ᱢᱮᱥᱟ ᱞᱮᱱᱟ᱾ ᱧᱮᱞ ᱠᱮᱜᱼᱟ ᱫᱚ ᱥᱮᱸᱜᱮᱞ ᱚᱵᱷᱤᱡᱟᱱ ᱫᱚ ᱱᱚᱣᱟ ᱠᱷᱟᱹᱛᱤᱨ ᱫᱚ ᱵᱟᱭ ᱵᱮᱱᱟᱣ ᱟᱠᱟᱱᱟ᱾ ᱱᱚᱜᱼᱚᱭ ᱡᱮ ᱱᱚᱣᱟ ᱠᱚᱠᱚ ᱞᱟᱴᱷᱟ ᱤᱫᱤ ᱠᱮᱜᱼᱟ ᱱᱤᱛᱚᱜ, ᱱᱚᱣᱟ ᱫᱚ ᱵᱟᱭ ᱛᱟᱦᱮᱸ ᱠᱟᱱᱟ ᱩᱱ ᱡᱚᱦᱚᱜ ᱫᱚ᱾ ᱵᱟᱭ ᱛᱟᱦᱮᱸ ᱠᱟᱱᱟ? ᱵᱟᱭ ᱛᱟᱦᱮᱸ ᱠᱟᱱᱟ᱾ ᱠᱷᱟᱹᱞᱤ ᱥᱮᱸᱜᱮᱞ ᱚᱵᱷᱤᱡᱟᱱ ᱨᱮᱭᱟᱜ ᱠᱟᱹᱢᱤ ᱫᱚ ᱦᱩᱭᱩᱜ ᱠᱟᱱᱟ, ᱛᱮᱦᱮᱧ ᱟᱵᱚ ᱡᱩᱢᱤᱫ ᱵᱚ ᱵᱮᱱᱟᱣᱟ᱾ ᱥᱮᱸᱜᱮᱞ ᱚᱵᱷᱤᱡᱟᱱ ᱫᱚ ᱟᱵᱚᱣᱟᱜ ᱫᱤᱥᱚᱢ ᱵᱚ ᱦᱟᱛᱟᱣᱟ᱾ ᱟᱵᱚ ᱚᱱᱟ ᱮᱠᱮᱱ ᱥᱟᱱᱛᱟᱲ ᱟᱹᱫᱤᱵᱟᱹᱥᱤ ᱦᱚᱲ ᱜᱮ ᱫᱤᱥᱚᱢ ᱵᱚᱱ ᱦᱟᱛᱟᱣᱟ᱾ ᱦᱟᱱᱟ ᱤᱭᱟᱹ ᱠᱚᱨᱮᱱ, ᱟᱥᱟᱢ ᱠᱚᱨᱮᱱ ᱠᱚ ᱦᱮᱡ ᱞᱮᱱᱟ᱾ ᱵᱩᱡᱷᱟᱹᱣ ᱪᱮ? ᱮᱱᱠᱷᱟᱱ ᱩᱱ ᱡᱚᱦᱚᱜ ᱚᱱᱠᱟ ᱡᱮᱛᱮ ᱞᱮ ᱧᱮᱞ ᱠᱮᱜᱼᱟ ᱞᱮ, ᱟᱞᱮ ᱪᱤᱴᱷᱤ ᱠᱚ ᱮᱢᱟᱫ ᱞᱮᱜᱮ, ᱟᱢ ᱦᱚᱸᱢ ᱪᱟᱞᱟᱣ ᱦᱚᱪᱚ ᱨᱟᱭᱨᱚᱝᱯᱩᱨ᱾ ᱚᱱᱟ ᱴᱤᱠᱤᱴ ᱠᱚᱦᱚᱸ ᱱᱤᱛᱚᱜ ᱫᱚ ᱥᱟᱞᱠᱷᱟᱱᱟᱜ ᱢᱮᱱᱟᱜ ᱜᱮᱭᱟ ᱤᱧ ᱴᱷᱮᱱ᱾ ᱤᱧ ᱴᱷᱮᱱ ᱦᱚᱸ ᱢᱮᱱᱟᱜ ᱜᱮᱭᱟ᱾ ᱮᱱᱠᱷᱟᱱ ᱚᱱᱮ ᱚᱱᱠᱟᱛᱮ ᱧᱮᱞ ᱠᱮᱜᱼᱟ ᱞᱮ, ᱱᱩᱭ ᱢᱟ ᱮᱴᱟᱜ ᱞᱮᱠᱟᱱ ᱦᱚᱲ, ᱮᱴᱟᱜ ᱞᱮᱠᱟ ᱥᱮᱫ ᱞᱮ ᱤᱫᱤ ᱞᱮᱭᱟ᱾ ᱛᱟᱭᱚᱢ ᱪᱩᱯᱪᱟᱯ ᱤᱧ ᱫᱩᱲᱩᱵ ᱛᱷᱤᱨ ᱮᱱᱟ ᱤᱧ ᱫᱚ᱾ ᱩᱱ ᱡᱚᱦᱚᱜ ᱫᱚ ᱚᱱᱟ ᱫᱚ ᱛᱟᱢᱟᱠ ᱡᱷᱟᱨ ᱠᱟᱱᱰ ᱛᱟᱦᱮᱸ ᱠᱟᱱᱟ᱾ ᱦᱮᱸ, ᱪᱩᱯᱪᱟᱯ ᱤᱧ ᱫᱩᱲᱩᱵ ᱛᱷᱤᱨ ᱮᱱᱟ᱾ ᱫᱩᱲᱩᱵ ᱛᱷᱤᱨ ᱮᱱ ᱠᱷᱟᱱ ᱟᱨᱦᱚᱸ ᱚᱱᱠᱟ ᱜᱮ ᱪᱮᱞᱟ ᱪᱟᱢᱰᱟ ᱢᱮᱱᱟᱜ ᱠᱚᱫᱚ, ᱩᱱᱤ ᱫᱚᱦᱲᱟ ᱠᱚ ᱦᱟᱛᱟᱣᱟ ᱟᱠᱟᱫ, ᱫᱚᱦᱲᱟ ᱠᱚ ᱟᱹᱜᱩ ᱟᱠᱟᱫᱟ᱾ ᱯᱨᱚᱛᱷᱚᱢ ᱫᱤᱱ ᱠᱟᱱᱟ ᱤᱧ ᱡᱮᱞᱟ ᱥᱚᱵᱷᱟᱯᱚᱛᱤ ᱛᱟᱦᱮᱸ᱾ ᱱᱩᱠᱩ ᱜᱚᱢᱠᱮ ᱠᱚᱠᱚ ᱫᱚᱦᱚ ᱟᱠᱟᱫᱤᱧᱟ, ᱱᱩᱭ ᱜᱮᱵᱚ ᱫᱚᱦᱚᱭᱟ᱾ ᱱᱩᱠᱩ ᱛᱟᱹᱲᱤ ᱯᱩᱥᱠᱩ ᱨᱮᱱ, ᱵᱟᱜᱷᱚᱢᱩᱱᱰᱟ ᱠᱚᱨᱮᱱ, ᱚᱱᱠᱟᱛᱮ ᱵᱚᱸᱫᱟᱱᱤ ᱠᱚᱨᱮᱱ᱾ ᱟᱫᱚ ᱤᱧ ᱢᱮᱛᱟ ᱠᱚᱣᱟ ᱦᱟᱲᱟᱢ ᱠᱚ, "ᱵᱟᱝ, ᱟᱢ ᱪᱟᱹᱞᱩ ᱦᱟᱛᱟᱲ ᱢᱮ᱾" ᱛᱟᱭᱚᱢ ᱫᱚ ᱟᱞᱮ ᱫᱚ ᱡᱮᱛᱮ ᱱᱚᱣᱟ ᱞᱮ ᱧᱮᱞ ᱠᱮᱫ ᱠᱷᱟᱱ, ᱟᱞᱮ ᱫᱚᱞᱮ ᱫᱩᱲᱩᱵ ᱛᱟᱦᱮᱱᱟ, ᱱᱚᱣᱟ ᱢᱟ ᱮᱴᱟᱜ ᱥᱮᱫ ᱪᱟᱞᱟᱣ ᱫᱚ ᱦᱚᱨ ᱢᱟ᱾ ᱟᱪᱪᱷᱟ, ᱢᱟ ᱵᱟᱞᱮ ᱠᱩᱥᱤᱭᱟᱜᱼᱟ᱾ ᱦᱮᱸ? ᱵᱟᱠᱚ ᱡᱚᱱᱢᱚ ᱟᱠᱟᱱᱟ᱾ ᱵᱟᱝᱟ, ᱱᱚᱰᱮ ᱦᱚᱸ ᱱᱚᱰᱮ ᱢᱮᱱᱟᱜ ᱜᱮᱭᱟ᱾ ᱢᱮᱱ ᱧᱚᱜ ᱟᱹᱞᱤᱧ᱾ ᱦᱮᱸ᱾ ᱮᱱᱠᱷᱟᱱ ᱵᱮᱥᱤᱨ ᱵᱷᱟᱜᱽ ᱚᱱᱠᱟ ᱢᱟ ᱟᱹᱰᱤ ᱜᱟᱱ ᱵᱚᱱ ᱦᱮᱡ ᱟᱠᱟᱱᱟ᱾ ᱜᱟᱞᱢᱟᱨᱟᱣ ᱢᱟ ᱦᱟᱱᱛᱮ ᱱᱟᱛᱮᱱᱟᱜ ᱵᱚᱱ ᱤᱫᱤᱭᱮᱫ ᱜᱮᱭᱟ᱾ ᱦᱚᱸ, ᱚᱱᱠᱟᱛᱮ ᱱᱚᱣᱟ ᱠᱚ ᱱᱟᱯᱟᱭ ᱠᱟᱛᱷᱟ ᱜᱮ ᱵᱮᱱᱟᱣ ᱠᱟᱱᱟ, ᱱᱚᱝᱠᱟ ᱜᱮ ᱟᱵᱚ ᱡᱩᱢᱤᱫ ᱜᱮ ᱫᱟᱲᱮ ᱛᱟᱵᱚᱱ᱾ ᱢᱤᱫᱴᱤᱡ ᱠᱷᱚᱱ ᱵᱟᱨᱭᱟ, ᱵᱟᱨᱭᱟ ᱠᱷᱚᱱ ᱯᱮᱭᱟ ᱢᱟᱹᱡᱷᱤ ᱵᱟᱵᱟ, ᱠᱚᱨᱞᱟᱵᱚᱱᱤ ᱢᱟᱹᱡᱷᱤ ᱵᱟᱵᱟ, ᱱᱚᱣᱟ ᱪᱮᱫ ᱵᱚᱱ ᱵᱤᱪᱟᱹᱨᱟᱭ ᱠᱟᱱᱟ ᱥᱮ ᱵᱟᱝ? ᱪᱟᱵᱟ ᱠᱮᱫ ᱛᱟᱵᱚᱱᱟ ᱡᱟᱦᱟᱸ ᱫᱚ᱾ ᱵᱤᱪᱟᱹᱨ ᱨᱮᱱᱟᱜ ᱠᱟᱛᱷᱟ ᱠᱟᱹᱴᱤᱡ ᱩᱱᱠᱩ ᱠᱩᱞᱤ ᱥᱚᱢᱚᱭ ᱤᱧ ᱦᱚᱸ ᱮᱢᱟᱫ ᱯᱮ ᱛᱟᱦᱮᱸᱫ ᱜᱮ, ᱤᱧ ᱵᱟᱝ ᱮᱢᱟ᱾ ᱮᱢ ᱟᱠᱟᱫ ᱟᱢ, ᱵᱟᱲᱟᱭᱟᱹᱧ, ᱮᱢ ᱟᱠᱟᱫ ᱟᱢ, ᱚᱱᱟ ᱦᱚᱧ ᱵᱟᱲᱟᱭᱟ, ᱦᱚᱦᱚ ᱟᱠᱟᱫ ᱟᱢ, ᱪᱤᱴᱷᱤ ᱯᱟᱥᱱᱟᱣ ᱟᱠᱟᱫ ᱟᱢ, ᱚᱱᱟ ᱦᱚᱧ ᱵᱟᱲᱟᱭᱟ, ᱫᱩᱲᱩᱵ ᱟᱠᱟᱱᱟ ᱵᱚᱱ, ᱚᱱᱟ ᱦᱚᱧ ᱵᱟᱲᱟᱭᱟ, ᱟᱨ ᱱᱚᱣᱟ ᱠᱷᱚᱱᱟᱜ ᱛᱤᱱᱟᱹᱜ ᱢᱮᱱ ᱨᱮᱱᱟᱜ ᱠᱟᱛᱷᱟ, ᱚᱱᱟ ᱦᱚᱧ ᱢᱮᱱᱟ᱾ ᱪᱮ ᱢᱮᱱᱟᱹᱧ ᱪᱮ ᱵᱟᱝᱟ? ᱢᱮᱱᱟᱹᱧ᱾ ᱟᱪᱪᱷᱟ, ᱱᱚᱰᱮ, ᱟᱪᱪᱷᱟ, ᱟᱞᱮ ᱫᱚ ᱟᱹᱰᱤ ᱥᱟᱺᱜᱤᱧ ᱥᱟᱺᱜᱤᱧ ᱦᱚᱲ ᱫᱚᱞᱮ ᱵᱟᱝ ᱠᱟᱱᱟ, ᱱᱩᱭ ᱠᱩᱸᱣᱟᱨ ᱴᱩᱰᱩ ᱥᱟᱞᱟᱜ ᱫᱚ ᱮᱠᱫᱚᱢ ᱯᱟᱠᱷᱟ ᱯᱟᱠᱷᱤ ᱦᱚᱲ ᱠᱟᱱᱟᱞᱮ, ᱯᱮᱲᱟ ᱦᱚᱲ᱾ ᱤᱧ ᱢᱟᱨᱟᱝ ᱟᱭᱳ ᱦᱚᱯᱚᱱ ᱮᱨᱟ ᱵᱟᱯᱞᱟ ᱞᱮᱱᱟ᱾ ᱟᱪᱪᱷᱟ, ᱱᱚᱰᱮ ᱥᱚᱵᱟᱱ ᱦᱚᱸ ᱵᱟᱹᱵᱩ ᱦᱚᱸ ᱦᱮᱱᱟᱭ, ᱚᱠᱟᱭᱮᱱᱟᱭ? ᱥᱚᱢᱟᱱ ᱵᱩ ᱩᱱ ᱡᱚᱦᱚᱜ ᱮᱢ ᱦᱮᱡ ᱪᱮ ᱵᱟᱝᱟ ᱢᱟᱛᱠᱚᱢ ᱵᱩᱴᱟᱹ ᱫᱩᱲᱩᱵ ᱡᱚᱦᱚᱜ? ᱦᱮᱡ ᱟᱢ ᱛᱚ? ᱦᱮᱡ ᱞᱮᱱᱟ, ᱦᱮᱡ ᱞᱮᱱᱟ᱾ ᱟᱪᱪᱷᱟ, ᱱᱩᱭ ᱠᱩᱢᱟᱹᱨ ᱫᱚᱢ ᱪᱤᱞᱤᱭᱟ? ᱛᱮᱧᱟᱝ ᱪᱮ? ᱟᱢ ᱦᱚᱸᱛᱚ ᱩᱱᱤ ᱠᱩᱲᱤ ᱵᱚᱭᱦᱟ ᱦᱚᱯᱚᱱ ᱠᱟᱱ ᱜᱮᱭᱟᱢ᱾ ᱦᱮᱸ? ᱪᱮ ᱵᱟᱝ ᱠᱟᱱᱟ? ᱩᱱᱤ ᱠᱟᱱ ᱜᱮᱭᱟᱢ ᱛᱚ? ᱟᱪᱪᱷᱟ, ᱧᱮᱞ ᱢᱮ᱾ ᱩᱱ ᱡᱚᱦᱚᱜ ᱟᱵᱚᱣᱟᱜ ᱵᱮᱵᱚᱥᱛᱷᱟ ᱪᱮᱫ ᱛᱟᱦᱮᱸ ᱠᱟᱱᱟ? ᱢᱟᱹᱡᱷᱤ ᱯᱟᱨᱜᱟᱱᱟ ᱵᱮᱵᱚᱥᱛᱷᱟ ᱪᱮᱫ ᱛᱟᱦᱮᱸ ᱠᱟᱱᱟ? ᱢᱟᱹᱡᱷᱤ ᱡᱚᱲᱟᱣ ᱫᱚᱨᱠᱟᱨ᱾ ᱠᱤᱱᱛᱩ ᱢᱟᱹᱡᱷᱤ ᱢᱟᱹᱡᱷᱤ ᱡᱚᱲᱟᱣᱟᱭᱟ, ᱦᱚᱯᱚᱱ ᱢᱟᱹᱡᱷᱤ ᱡᱚᱲᱟᱣ ᱫᱚ ᱵᱟᱭ ᱜᱟᱱᱚᱜᱼᱟ᱾ ᱱᱚᱣᱟ ᱵᱮᱵᱚᱥᱛᱷᱟ ᱛᱟᱦᱮᱸ ᱠᱟᱱᱟ᱾ ᱟᱪᱪᱷᱟ, ᱟᱹᱠᱤᱱ ᱫᱚ ᱠᱤᱱ ᱢᱚᱱ ᱜᱚᱫ ᱠᱮᱜᱼᱟ, ᱪᱤᱴᱷᱤ ᱠᱤᱱ ᱚᱞ ᱠᱮᱜᱼᱟ, ᱢᱟᱹᱡᱷᱤ ᱠᱤᱱ ᱮᱢᱟᱫ ᱠᱚᱣᱟ᱾ ᱛᱤᱱᱟᱹᱜ ᱜᱟᱱ ᱢᱟᱹᱡᱷᱤ ᱠᱚ ᱦᱮᱡ ᱮᱱᱟ? ᱢᱟᱹᱡᱷᱤ ᱢᱟ ᱵᱟᱠᱚ ᱦᱮᱡ ᱟᱠᱟᱱᱟ, ᱠᱷᱟᱹᱞᱤ ᱦᱚᱯᱚᱱ ᱠᱚ ᱦᱮᱡ ᱟᱠᱟᱱᱟ᱾ ᱚᱠᱚᱭ ᱦᱮᱡᱼᱟ? ᱜᱚᱸᱜᱟ ᱢᱩᱸᱰᱟᱹ ᱠᱷᱚᱱ ᱦᱚᱯᱚᱱ ᱜᱮᱠᱚ ᱦᱮᱡ ᱟᱠᱟᱱᱟ, ᱢᱟᱹᱡᱷᱤ ᱫᱚ ᱵᱟᱭ ᱦᱮᱡ ᱟᱠᱟᱱᱟ᱾ ᱠᱟᱫᱚ ᱠᱷᱚᱱ ᱦᱚᱯᱚᱱ ᱜᱮᱠᱚ ᱦᱮᱡ ᱟᱠᱟᱱᱟ, ᱢᱟᱹᱡᱷᱤ ᱫᱚ ᱵᱟᱭ ᱦᱮᱡ ᱟᱠᱟᱱᱟ᱾ ᱟᱨ ᱥᱚᱢᱟᱱ ᱵᱟᱹᱵᱩ ᱢᱟᱥᱮ ᱚᱠᱟ ᱠᱷᱚᱱ ᱦᱚᱯᱚᱱ, ᱠᱚᱨᱞᱟ ᱵᱩᱲᱤ ᱨᱮᱱ ᱠᱚ ᱦᱮᱡ ᱞᱮᱱᱟ? ᱚᱸᱰᱮᱧ ᱡᱩᱴᱤᱡ ᱧᱚᱜᱟ ᱱᱟᱥᱮᱱᱟᱜ ᱛᱟᱞᱟᱝ᱾ ᱦᱳᱭ, ᱦᱳᱭ᱾ ᱮᱱᱠᱷᱟᱱ ᱱᱚᱰᱮ ᱟᱞᱮ ᱞᱮ ᱫᱩᱲᱩᱵ ᱮᱱᱟ, ᱚᱱᱟ ᱢᱟᱛᱠᱚᱢ ᱵᱩᱴᱟᱹ ᱨᱮᱞᱮ ᱫᱩᱲᱩᱵ ᱞᱮᱱᱟ᱾ ᱪᱤᱴᱷᱤ ᱞᱮᱜᱼᱟ ᱠᱤᱱ ᱦᱟᱸᱰᱮ, ᱟᱞᱮ ᱦᱚᱸ ᱴᱚᱞᱟ ᱨᱮᱞᱮ ᱧᱟᱢ ᱠᱮᱜᱼᱟ, ᱜᱟᱯᱟᱞᱢᱟᱨᱟᱣ ᱮᱱᱟᱞᱮ᱾ ᱮᱱᱠᱷᱟᱱ ᱟᱹᱞᱤᱧ ᱢᱟᱹᱡᱷᱤ ᱵᱟᱵᱟ ᱦᱚᱸ ᱤᱱᱟᱹ ᱦᱤᱞᱳᱜ ᱪᱮᱫ ᱪᱚ ᱚᱱᱠᱟ ᱨᱩᱣᱟᱹ ᱧᱚᱜᱚᱜ ᱠᱟᱱ ᱛᱟᱦᱮᱸᱱᱮ᱾ ᱟᱫᱚᱞᱮ ᱜᱟᱯᱟᱞᱢᱟᱨᱟᱣ ᱮᱱᱟ, ᱩᱱ ᱡᱚᱦᱚᱜ ᱞᱮ ᱯᱟᱹᱨᱤ ᱞᱮᱜᱼᱟ ᱴᱚᱞᱟ ᱯᱟᱦᱴᱟ ᱠᱷᱚᱱ᱾ ᱟᱨ ᱱᱤᱱᱟᱹᱜ ᱦᱚᱲ ᱛᱟᱵᱚ ᱥᱮᱱᱚᱜ ᱯᱮ, ᱤᱧ ᱢᱟ ᱵᱟᱹᱧ ᱥᱮᱱ ᱫᱟᱲᱮᱭᱟᱜ ᱠᱟᱱᱟ᱾ ᱯᱩᱱ ᱦᱚᱲ ᱪᱮ ᱛᱤᱱᱟᱹᱜ ᱦᱚᱲ ᱞᱮ ᱦᱮᱡ ᱮᱱᱟ᱾ ᱯᱩᱱ ᱦᱚᱲ ᱪᱮ ᱢᱚᱬᱮ ᱦᱚᱲ ᱚᱱᱠᱟ ᱞᱮ ᱦᱮᱡ ᱞᱮᱱᱟ, ᱩᱱᱟᱹᱜ ᱫᱤᱱ ᱨᱮᱭᱟᱜ ᱠᱟᱛᱷᱟ ᱩᱱᱟᱹᱜ ᱵᱟᱹᱧ ᱩᱭᱦᱟᱹᱨᱮᱜᱼᱟ᱾ ᱯᱩᱱ ᱦᱚᱲ ᱢᱚᱬᱮ ᱦᱚᱲ ᱵᱷᱤᱛᱨᱤ ᱨᱮ᱾ ᱮᱱᱠᱷᱟᱱ ᱱᱚᱰᱮ ᱞᱮ ᱦᱮᱡ ᱮᱱᱟ, ᱫᱩᱲᱩᱵ ᱮᱱᱟᱞᱮ, ᱡᱮᱛᱮ ᱞᱮ ᱫᱩᱲᱩᱵ ᱮᱱᱟ, ᱧᱮᱞ ᱠᱚᱣᱟᱞᱮ, ᱢᱤᱫᱴᱟᱝ ᱜᱟᱱ ᱢᱟᱹᱡᱷᱤ ᱦᱚᱸ ᱵᱟᱹᱱᱩᱜ ᱠᱚᱣᱟ᱾ ᱮᱱᱠᱷᱟᱱ ᱢᱟᱹᱡᱷᱤ ᱵᱟᱹᱱᱩᱜ ᱠᱚᱣᱟ, ᱛᱟᱭᱚᱢ ᱵᱟᱥᱯᱟᱲ ᱨᱤᱱ ᱢᱟᱹᱡᱷᱤ ᱵᱟᱵᱟ ᱠᱚ, ᱯᱚᱨᱡᱟ ᱦᱚᱯᱚᱱ ᱠᱚ ᱡᱚᱛᱚ ᱠᱚ ᱥᱮᱱ ᱟᱠᱟᱱᱟ᱾ ᱥᱮᱱ ᱮᱱᱟ ᱠᱚ, ᱜᱟᱯᱟᱞᱢᱟᱨᱟᱣ ᱱᱟᱦᱟᱜ ᱞᱮ ᱟᱨᱟᱢᱵᱷᱚᱭ ᱞᱟᱹᱜᱤᱫ᱾ ᱮᱱᱠᱷᱟᱱ ᱠᱩᱯᱩᱞᱤ ᱦᱩᱭᱱᱟ, ᱵᱷᱟᱹᱭ, ᱱᱚᱝᱠᱟ ᱜᱮ ᱠᱩᱯᱩᱞᱤ, ᱢᱟᱱᱮ, ᱟᱞᱳᱪᱚᱱᱟ ᱢᱟᱲᱟᱝ ᱨᱮᱢ ᱠᱩᱯᱩᱞᱤᱜᱼᱟ ᱪᱮ? ᱚᱠᱟ ᱠᱚᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚᱯᱮ ᱦᱮᱡ ᱟᱠᱟᱱᱟ? ᱮᱱᱠᱷᱟᱱ ᱟᱞᱮ ᱚᱸᱰᱮ ᱞᱮ ᱧᱮᱞ ᱠᱮᱜᱼᱟ, ᱢᱤᱫᱴᱟᱝ ᱜᱟᱱ ᱢᱟᱹᱡᱷᱤ ᱦᱚᱸ ᱵᱟᱠᱚ ᱦᱮᱡ ᱟᱠᱟᱱᱟ᱾ ᱮᱱᱠᱷᱟᱱ ᱡᱚᱛᱚ ᱢᱟᱹᱡᱷᱤ ᱦᱚᱯᱚᱱ ᱥᱩᱢᱩᱝ ᱜᱮ᱾ ᱮᱱᱠᱷᱟᱱ ᱢᱤᱫᱴᱟᱝ ᱯᱚᱨᱡᱟ ᱦᱟᱜ ᱢᱟᱹᱡᱷᱤ ᱦᱚᱯᱚᱱ ᱫᱚ ᱚᱠᱟ ᱞᱮᱠᱟ? ᱟᱢ ᱵᱟᱹᱵᱩ ᱪᱷᱩᱣᱟ ᱱᱟᱢ ᱠᱚᱫᱚ ᱵᱟᱵᱚᱱ ᱠᱟᱱᱟ᱾ ᱥᱟᱨᱮ᱾ ᱪᱚᱥᱢᱟ ᱱᱟ ᱦᱩᱭᱩᱜ᱾ ᱛᱤᱱᱟᱹᱜ ᱫᱤᱱ ᱜᱟᱱ ᱦᱩᱭᱱᱟ? ᱢᱟᱥᱴᱟᱨ ᱠᱚ ᱱᱚᱣᱟ ᱨᱮ᱾ ᱟᱪᱪᱷᱟ, ᱢᱟᱹᱡᱷᱤ ᱠᱚ ᱞᱟᱜᱮ ᱥᱟᱨ᱾ ᱵᱚᱭᱦᱟ᱾ ᱛᱷᱤᱨ ᱠᱟᱱᱟ ᱞᱮ, ᱵᱟᱞᱮ ᱜᱟᱞᱢᱟᱨᱟᱜ ᱠᱟᱱᱟ᱾ ᱦᱚᱸ, ᱢᱟᱥᱮ ᱞᱟᱹᱭ ᱵᱤᱱ ᱛᱚ᱾ ᱚᱱᱟ ᱫᱚ ᱢᱮᱱ ᱠᱮᱫ ᱛᱟᱦᱮᱸ ᱠᱟᱱ ᱜᱮᱭᱟ᱾ ᱟᱯᱮ ᱱᱟᱥᱮᱱᱟᱜ ᱠᱟᱛᱷᱟ ᱴᱟᱜ ᱦᱟᱸᱜ ᱟᱹᱞᱤᱧ ᱢᱮᱱ ᱞᱟᱹᱜᱤᱫ᱾ ᱦᱳᱭ, ᱦᱳᱭ᱾ ᱟᱫᱚ ᱢᱟᱹᱡᱷᱤ ᱫᱚ ᱢᱟ ᱟᱹᱞᱤᱧ ᱦᱟᱸᱜ ᱮ ᱵᱟᱹᱲᱛᱤ ᱧᱚᱜ ᱞᱤᱧᱟᱭ, ᱠᱟᱹᱡ ᱫᱚ ᱪᱷᱟᱲᱟ ᱧᱚᱜ ᱞᱤᱧᱟᱭ ᱟᱡᱟᱜ ᱤᱭᱟᱹ ᱠᱷᱚᱱ ᱦᱚᱸ᱾ ᱵᱟᱨᱚᱱ ᱧᱚᱜ ᱞᱮᱫ ᱞᱤᱧᱟᱭ᱾ ᱦᱚᱸ, ᱵᱟᱨᱚᱱ ᱞᱮᱫ ᱵᱮᱱ? ᱦᱳᱭ, ᱵᱟᱨᱚᱱ ᱞᱮᱫ ᱞᱤᱧ ᱛᱟᱦᱮᱸᱫ᱾ ᱟᱹᱞᱤᱧ ᱠᱩᱞᱤ ᱧᱚᱜ ᱠᱟᱱᱟ ᱱᱚᱣᱟ ᱠᱟᱱᱟ᱾ ᱦᱳᱭ, ᱪᱮᱫ ᱠᱷᱟᱹᱛᱤᱨ ᱦᱟᱸᱜ ᱵᱟᱨᱚᱱ ᱞᱮᱫ ᱞᱤᱧᱟ? ᱦᱳᱭ, ᱪᱮᱫ ᱠᱷᱟᱹᱛᱤᱨ ᱵᱟᱨᱚᱱ ᱞᱮᱫ ᱵᱮᱱᱟ? ᱦᱳᱭ, ᱚᱱᱟ ᱦᱚᱸ ᱛᱚ ᱦᱟᱸᱜ ᱞᱟᱹᱭ ᱢᱟ ᱫᱚᱨᱠᱟᱨᱚᱜ ᱜᱮᱭᱟ᱾ ᱟᱹᱞᱤᱧ ᱢᱟ ᱞᱟᱹᱭ ᱢᱟ ᱫᱚᱨᱠᱟᱨ ᱠᱟᱱ ᱜᱮᱭᱟ᱾ ᱦᱳᱭ᱾ ᱟᱫᱚ ᱚᱱᱟ ᱠᱚ ᱦᱟᱸᱜ ᱵᱟᱭ ᱴᱷᱤᱠᱟᱹᱱ ᱠᱟᱱ ᱜᱮᱭᱟ, ᱚᱱᱟ ᱠᱷᱟᱹᱛᱤᱨ ᱛᱮ ᱟᱨᱦᱚᱸ ᱞᱤᱧ ᱟᱡ ᱴᱷᱮᱱ ᱦᱚᱸᱞᱤᱧ ᱥᱮᱱ ᱞᱮᱱ ᱛᱟᱦᱮᱸ ᱠᱟᱱ ᱜᱮᱭᱟ, ᱯᱮ ᱯᱩᱱ ᱫᱷᱟᱣ ᱞᱤᱧ ᱥᱮᱱ ᱞᱮᱱ ᱛᱟᱦᱮᱸ ᱠᱟᱱᱟ᱾ ᱟᱪᱪᱷᱟ, ᱟᱪᱪᱷᱟ᱾ ᱟᱡ ᱴᱷᱮᱱ ᱞᱤᱧ ᱡᱟᱦᱟᱱᱟᱜ ᱵᱷᱩᱞ ᱟᱠᱟᱱᱟ ᱵᱟᱝᱠᱷᱟᱱ ᱵᱟᱭ ᱵᱷᱩᱞ ᱟᱠᱟᱱᱟ᱾ ᱦᱳᱭ, ᱦᱳᱭ, ᱦᱳᱭ᱾ ᱵᱚ ᱫᱩᱯᱲᱩᱵ ᱠᱟᱛᱮ ᱵᱚ ᱠᱟᱛᱷᱟᱜ ᱟᱵᱚᱱ ᱢᱮᱱᱛᱮ᱾ ᱚᱱᱛᱮ ᱨᱮᱱᱟᱜ ᱠᱟᱛᱷᱟ ᱵᱟᱭ ᱨᱤᱥᱤᱵᱷ᱾ ᱵᱟᱭ ᱨᱤᱥᱤᱵᱷ ᱞᱮᱫᱟ᱾ ᱵᱟᱝ᱾ ᱚᱱᱟ ᱫᱚ ᱚᱲᱟᱜ ᱨᱮᱜᱮ ᱵᱤᱱ ᱠᱩᱞᱤ ᱞᱮᱫᱮᱭᱟ ᱪᱮ ᱚᱠᱟᱨᱮ? ᱦᱚᱸ, ᱟᱡ ᱚᱲᱟᱜ ᱥᱮᱱ ᱠᱟᱛᱮ ᱞᱤᱧ ᱢᱮᱛᱟᱭ ᱛᱟᱦᱮᱸ ᱠᱟᱱᱟ᱾ ᱦᱮᱸ, ᱟᱫᱚ ᱵᱤᱱ ᱪᱟᱞᱟᱣ ᱞᱮᱱ ᱛᱟᱦᱮᱸᱫ? ᱦᱮᱸ᱾ ᱟᱨ ᱚᱱᱟ ᱦᱤᱥᱟᱹᱵ ᱛᱮ ᱟᱹᱞᱤᱧ ᱞᱤᱧ ᱮᱢᱟᱫᱮ ᱛᱟᱦᱮᱸ ᱠᱟᱱᱟ, ᱱᱚᱣᱟ ᱚᱞ ᱞᱮᱠᱟ ᱛᱮᱦᱚᱸ ᱞᱤᱧ ᱮᱢᱟᱫ ᱛᱟᱦᱮᱸ ᱠᱟᱱᱟ᱾ ᱟᱫᱚ ᱚᱱᱟ ᱠᱷᱚᱱ ᱟᱨᱦᱚᱸ ᱟᱹᱞᱤᱧ ᱞᱤᱧ ᱵᱟᱝ ᱵᱟᱹᱞᱤᱧ ᱫᱟᱲᱮᱭᱟᱜᱼᱟ, ᱢᱟᱹᱡᱷᱤ ᱵᱟᱵᱟ ᱯᱚᱠᱚᱭ, ᱢᱟᱹᱡᱷᱤ ᱵᱟᱵᱟ ᱞᱤᱧ ᱯᱚᱠᱚᱭ ᱛᱟᱦᱮᱸ ᱠᱟᱱᱟ᱾ ᱫᱩᱥᱮ ᱠᱩᱞᱤ ᱥᱟᱱᱟᱧ ᱠᱟᱱᱟ᱾ ᱟᱪᱪᱷᱟ, ᱚᱸᱰᱮ ᱟᱨᱦᱚᱸ ᱠᱩᱞᱤ ᱨᱩᱣᱟᱹᱲ ᱥᱟᱱᱟᱧ ᱠᱟᱱᱟ᱾ ᱟᱪᱪᱷᱟ, ᱢᱟᱹᱡᱷᱤ ᱢᱚᱦᱚᱞᱮ ᱪᱟᱞᱟᱣᱮᱱᱟ, ᱟᱪᱪᱷᱟ, ᱢᱟᱹᱡᱷᱤ ᱢᱚᱦᱚᱞ ᱫᱚ ᱛᱤᱱᱟᱹᱜ ᱮ ᱠᱟᱹᱢᱤᱭᱟᱫ ᱢᱮᱭᱟ? ᱪᱮᱫ ᱦᱚᱸ ᱵᱟᱭ ᱞᱟᱹᱭ ᱠᱟᱱᱟ᱾ ᱟᱪᱪᱷᱟ, ᱱᱤᱛ ᱫᱷᱟᱹᱨᱤᱡ ᱪᱮᱫ ᱪᱤᱠᱟ ᱵᱟᱢ ᱛᱟᱦᱮᱱ? ᱟᱵᱚ ᱥᱟᱱᱛᱟᱲ ᱥᱚᱢᱟᱡᱽ ᱨᱮᱢᱟ ᱢᱮᱱᱟᱜ ᱜᱮ, ᱩᱲᱤᱭᱟᱹ ᱦᱚᱸ ᱢᱮᱱᱟᱜ ᱜᱮᱭᱟ᱾ ᱤᱧ ᱵᱷᱟᱹᱭ ᱩᱱᱤᱧ ᱦᱚᱦᱚᱣᱟᱫ ᱠᱚ ᱠᱷᱟᱱ ᱚᱠᱚᱭ ᱦᱚᱸ ᱵᱟᱠᱚ ᱦᱤᱡᱩᱜ ᱠᱟᱱᱟ᱾ ᱟᱪᱪᱷᱟ, ᱢᱚᱦᱚᱞ ᱦᱚᱸ ᱵᱟᱭ ᱥᱩᱨ ᱞᱮᱱᱟ? ᱟᱸᱡᱚᱢ ᱢᱮ᱾ ᱵᱟᱝᱟ, ᱵᱟᱝᱟ, ᱚᱠᱚᱭ ᱦᱚᱦᱚᱣᱟᱫ ᱠᱚ? ᱯᱨᱚᱛᱷᱚᱢ ᱫᱚ ᱚᱠᱚᱭ ᱦᱚᱦᱚᱣᱟᱫ ᱠᱚ? ᱚᱱᱟ ᱵᱩᱴᱟᱹ ᱵᱩᱴᱟᱹ᱾ ᱤᱧ ᱦᱚᱸ ᱨᱚᱲ ᱯᱮ ᱥᱮ᱾ ᱤᱧ ᱠᱩᱞᱤ ᱦᱚᱲ ᱤᱧ ᱠᱩᱞᱤ ᱠᱟᱱᱟ᱾ ᱟᱹᱰᱤ ᱦᱚᱲ ᱮᱱᱟᱝ ᱠᱷᱚᱱ ᱢᱮᱱᱮᱫᱼᱟ ᱵᱟᱝ, ᱟᱨ ᱦᱚᱸᱯᱮ ᱵᱟᱨ ᱦᱚᱲ ᱜᱟᱱ ᱡᱟᱦᱟᱸᱭ ᱜᱮ ᱠᱩᱞᱤ ᱛᱮᱜᱮ ᱠᱩᱞᱤ ᱵᱷᱟᱜᱟᱣ ᱞᱮᱱ ᱜᱮ ᱱᱟᱜ, ᱟᱞᱚᱯᱮ ᱨᱚᱲᱟ ᱦᱟᱸᱜ, ᱤᱧ ᱞᱟᱹᱭ ᱨᱩᱣᱟᱹᱲ ᱟᱯᱮᱭᱟᱹᱧ ᱦᱟᱸᱜ᱾ ᱦᱳᱭ, ᱩᱱᱤ ᱡᱩᱫᱤ, ᱩᱱᱤ ᱨᱮᱦᱚᱸ ᱵᱟᱠᱷᱟᱱ ᱦᱩᱱᱟᱹᱝ ᱯᱮᱱᱦᱟ ᱞᱮᱫ ᱢᱮᱭᱟ, ᱠᱟᱛᱷᱟ ᱜᱟᱱ ᱠᱚᱜ ᱜᱮᱭᱟ ᱦᱩᱱᱟᱹᱝ᱾ ᱟᱪᱪᱷᱟ, ᱱᱩᱭ ᱢᱟᱹᱡᱷᱤ ᱮᱢ ᱞᱟᱹᱭ ᱟᱫᱮᱭᱟ, ᱱᱩᱭ ᱦᱚᱸ ᱛᱮᱞ ᱱᱟᱦᱟᱱ ᱢᱮᱨᱟᱝ ᱠᱟᱛᱷᱟ, ᱟᱪᱪᱷᱟ, ᱱᱩᱭ ᱦᱚᱸ ᱵᱟᱭ ᱛᱮᱞᱟ ᱢᱮ᱾ ᱟᱪᱪᱷᱟ, ᱱᱩᱭ ᱢᱟᱹᱡᱷᱤ ᱦᱩᱱᱟᱹᱝ ᱠᱩᱞᱤ ᱨᱩᱣᱟᱹᱲᱮᱭᱟ᱾ ᱟᱹᱵᱤᱱ ᱴᱷᱮᱱ ᱠᱚ ᱢᱟᱝ ᱟᱛᱟᱝ ᱦᱟᱛᱟᱣᱮᱜᱼᱟ, ᱦᱮᱸ᱾ ᱪᱮᱫ ᱪᱤᱠᱟ ᱱᱤᱛᱚᱝ ᱫᱷᱟᱹᱵᱤᱡ ᱫᱚᱦᱚ ᱟᱠᱟᱫ ᱵᱤᱱᱟ? ᱮᱱᱠᱷᱟᱱ ᱚᱱᱟ ᱠᱷᱟᱹᱛᱤᱨ ᱱᱟᱦᱟᱜ ᱤᱧ ᱦᱚᱸᱧ, ᱟᱹᱵᱤᱱ ᱦᱚᱸ ᱴᱷᱤᱠ ᱥᱚᱴᱷᱤᱠ ᱠᱟᱛᱷᱟᱧ ᱠᱩᱞᱤᱭᱮᱫ ᱵᱤᱱᱟ᱾ ᱟᱨ ᱱᱤᱛᱚᱝ ᱢᱤᱫ ᱞᱮᱠᱟ ᱵᱤᱱ ᱞᱟᱹᱭᱟ, ᱫᱷᱤᱱᱟᱹᱝ ᱢᱤᱫ ᱞᱮᱠᱟ ᱵᱤᱱ ᱞᱟᱹᱭᱟ, ᱚᱱᱠᱟ ᱫᱚ ᱵᱟᱝᱟ᱾ ᱡᱟᱦᱟᱸ ᱜᱮ ᱱᱤᱛᱚᱝ ᱦᱟᱸᱜ ᱜᱟᱯᱟᱞᱢᱟᱨᱟᱣ ᱛᱟᱞᱟᱝ᱾ ᱦᱳᱭ᱾ ᱦᱳᱭ᱾ ᱚᱱᱟ ᱠᱟᱛᱷᱟ ᱜᱮ ᱡᱩᱫᱤ ᱵᱟᱢ ᱛᱮᱞ ᱱᱟᱦᱟᱱᱚᱜ ᱠᱷᱟᱱ ᱢᱟ ᱚᱱᱠᱟ ᱢᱟ ᱵᱟᱭ ᱜᱟᱱᱚᱜ ᱠᱷᱟᱱ ᱛᱚᱵᱮ ᱡᱮ ᱜᱟᱱᱚᱜᱼᱟ᱾ ᱢᱤᱫᱴᱟᱝ ᱜᱚᱡ ᱞᱮᱱᱠᱷᱟᱱ ᱫᱚ ᱡᱩᱫᱤ ᱵᱟᱵᱚ ᱵᱷᱟᱸᱰᱟᱱᱚᱜᱼᱟ, ᱵᱟᱵᱚ ᱛᱮᱞ ᱱᱟᱦᱟᱱᱚᱜᱼᱟ, ᱪᱮ ᱢᱤᱫ ᱦᱚᱲ ᱵᱟᱵᱚ ᱜᱚᱜ ᱜᱤᱰᱤᱭᱟ, ᱚᱲᱟᱜ ᱨᱮᱜᱮ ᱛᱟᱦᱮᱱᱟ ᱯᱮᱭᱟ, ᱮᱱᱠᱷᱟᱱ ᱚᱸᱰᱮ ᱵᱚ ᱛᱟᱦᱮᱸ ᱫᱟᱲᱮᱭᱟᱜᱼᱟ? ᱟᱫᱚ ᱡᱩᱫᱤ ᱵᱟᱵᱚ ᱛᱮᱞ ᱱᱟᱦᱟᱱᱟ ᱵᱷᱟᱸᱰᱟᱱᱚᱜᱼᱟ, ᱮᱱᱠᱷᱟᱱ ᱚᱸᱰᱮ ᱫᱚ ᱪᱮᱫ ᱞᱮᱠᱟ ᱚᱱᱠᱟ ᱜᱟᱱᱚᱜ ᱠᱟᱱᱟ? ᱚᱱᱠᱟ ᱦᱚᱸᱛᱚ ᱵᱟᱭ ᱜᱟᱱᱚᱜ ᱠᱟᱱᱟ᱾ ᱚᱱᱠᱟ ᱢᱟ ᱰᱟᱹᱝᱨᱤ ᱜᱮᱵᱚ ᱵᱮᱱᱟᱣ ᱮᱱᱟ, ᱦᱚᱲ ᱢᱟ ᱵᱟᱵᱚ ᱵᱮᱱᱟᱣ ᱮᱱᱟ᱾ ᱪᱮ ᱦᱚᱲ ᱠᱟᱱ ᱛᱮ? ᱟᱵᱚ ᱫᱚ ᱦᱚᱲ ᱫᱚᱵᱚ ᱵᱷᱟᱸᱰᱟᱱᱚᱜᱼᱟ ᱵᱚ, ᱛᱮᱞ ᱱᱟᱦᱟᱱᱚᱜᱼᱟ ᱵᱚ᱾ 2 ᱢᱤᱱᱤᱴ, 2 ᱢᱤᱱᱤᱴ᱾ ᱦᱮᱸ, ᱡᱤᱞᱤᱧ ᱰᱟᱦᱟᱨ ᱠᱚᱵᱚ ᱪᱟᱞᱟᱜ ᱜᱮᱭᱟ᱾ ᱛᱚᱵᱮ ᱮᱱᱟᱝ ᱜᱮᱵᱚᱱ, ᱢᱟᱱᱮ ᱟᱵᱚ ᱫᱚᱵᱚᱱ ᱚᱱᱟ ᱠᱷᱚᱡ ᱫᱚᱵᱚᱱ ᱡᱤᱛᱟᱹᱣ ᱯᱩᱪᱩᱡ ᱮᱱᱟ᱾ ᱟᱫᱚ ᱡᱚᱛᱚ ᱦᱚᱲ ᱥᱟᱞᱟᱜ ᱜᱮ ᱪᱮᱦᱨᱟ ᱜᱮ ᱱᱟᱯᱟᱭ ᱜᱮᱵᱚ ᱛᱟᱦᱮᱸᱭᱮᱱᱟ᱾ ᱡᱩᱫᱤ ᱚᱱᱟ ᱠᱚ ᱡᱩᱫᱤ ᱵᱟᱵᱚ ᱠᱟᱹᱢᱤ ᱞᱮᱜᱼᱟ, ᱮᱱᱠᱷᱟᱱ ᱢᱟ ᱚᱠᱟ ᱛᱮᱵᱚᱱ ᱪᱟᱞᱟᱜ ᱠᱟᱱᱟ? ᱦᱚᱲ ᱛᱮᱵᱚ ᱪᱟᱞᱟᱣᱮᱱᱟ ᱪᱮ ᱪᱤᱞᱤ ᱛᱮᱵᱚ ᱪᱟᱞᱟᱣᱮᱱᱟ? ᱢᱟᱥᱮ ᱠᱩᱞᱤ ᱧᱚᱜ ᱠᱟᱜ ᱵᱤᱱ ᱟᱹᱵᱤᱱ᱾ ᱩᱱᱟᱹᱜ ᱫᱤᱱ ᱨᱮ᱾ ᱦᱳᱭ᱾ ᱡᱩᱫᱤ ᱱᱚᱣᱟ ᱡᱩᱫᱤ ᱢᱟᱹᱡᱷᱤ ᱛᱟᱹᱵᱤᱱ ᱡᱮ ᱟᱞᱮ ᱜᱮ ᱱᱚᱣᱟ ᱢᱚᱦᱚᱞ ᱨᱮ ᱦᱚᱲ ᱠᱟᱱᱟᱞᱮ᱾ ᱟᱹᱵᱤᱱ ᱞᱮ ᱢᱮᱱᱮᱜᱼᱟ, ᱱᱩᱠᱩ ᱥᱟᱞᱟᱜ ᱡᱟᱦᱟᱸ ᱛᱤᱱᱟᱹᱜ ᱵᱷᱩᱞ ᱟᱠᱟᱱ, ᱪᱩᱠ ᱟᱠᱟᱱ, ᱱᱩᱠᱩ ᱥᱟᱞᱟᱜ ᱢᱮᱥᱟᱜ ᱵᱤᱱ᱾ ᱟᱨ ᱱᱩᱠᱩᱣᱟᱜ ᱛᱮᱜᱮ ᱵᱚᱱ ᱪᱟᱞᱟᱜᱼᱟ᱾ ᱟᱨ ᱡᱚᱛᱚᱣᱟᱜ ᱜᱮ ᱩᱴᱷᱟᱹᱣ ᱯᱟᱧᱪᱟᱣ ᱵᱟᱠᱚ ᱤᱫᱤ ᱛᱟᱹᱵᱤᱱᱟ, ᱚᱱᱟ ᱦᱚᱸᱵᱤᱱ ᱮᱢᱚᱜ ᱦᱚᱸ ᱯᱟᱲᱟᱣ ᱟᱹᱵᱤᱱ ᱜᱮᱭᱟ᱾ ᱟᱨ ᱯᱟᱪᱮᱫ ᱦᱟᱱᱛᱮ ᱫᱤᱱ ᱧᱚᱜ ᱫᱚ ᱠᱚ ᱠᱚᱭ ᱢᱟᱹᱭᱱᱟ, ᱚᱱᱟ ᱦᱚᱸ ᱨᱮᱵᱮᱱ ᱢᱟ ᱯᱟᱲᱟᱣ ᱜᱮᱭᱟ᱾ ᱢᱤᱫᱴᱟᱝ ᱵᱷᱩᱞ ᱩᱛᱟᱹᱨ ᱞᱮᱱᱠᱷᱟᱱ ᱢᱟ ᱮᱢ ᱦᱚᱸ ᱦᱩᱭᱩᱜ ᱜᱮᱭᱟ ᱡᱮ ᱦᱮᱸ᱾ ᱟᱨ ᱰᱟᱸᱰᱚᱢ ᱪᱮ ᱮᱢᱟᱱ ᱠᱚ ᱵᱟᱞᱮ ᱢᱮᱛᱟ ᱵᱤᱱ ᱠᱟᱱᱟ᱾ ᱟᱨ ᱢᱤᱫᱴᱟᱝ ᱚᱱᱮ ᱵᱷᱩᱞ ᱛᱟᱹᱵᱤᱱ ᱢᱮᱱᱟᱜᱼᱟ, ᱚᱱᱟ ᱛᱟᱹᱵᱤᱱ ᱠᱟᱹᱢᱤ ᱵᱤᱱ᱾ ᱟᱨ ᱚᱱᱟ ᱵᱟᱹᱵᱤᱱ ᱠᱟᱹᱢᱤ ᱞᱮᱠᱷᱟᱱ ᱚᱠᱚᱭ ᱢᱚᱦᱚᱞ ᱵᱤᱱ ᱟᱹᱜᱩᱭᱟ, ᱩᱱᱤ ᱢᱚᱦᱚᱞ ᱫᱚ ᱥᱮ ᱟᱞᱮ ᱥᱮᱫ ᱟᱹᱜᱩᱭ ᱵᱤᱱ, ᱚᱱᱟ ᱪᱮᱫ ᱪᱤᱠᱟᱹ ᱱᱩᱱᱟᱹᱜ ᱫᱷᱟᱹᱨᱤᱡ ᱫᱚᱦᱚ ᱟᱠᱟᱫ? ᱢᱚᱦᱚᱞ ᱢᱟ ᱮᱱᱟᱝ ᱠᱷᱚᱱᱟᱜ ᱜᱮ ᱩᱱᱟᱹᱜ ᱫᱷᱟᱹᱨᱤᱡ ᱪᱮᱫ ᱪᱤᱠᱟᱹᱭ ᱫᱚᱦᱚ ᱟᱠᱟᱫ? ᱟᱨ ᱚᱠᱚᱭ ᱦᱤᱡᱩᱜᱼᱟ? ᱢᱤᱫ ᱦᱚᱲ ᱜᱚᱡ ᱠᱟᱛᱮ ᱩᱱᱟᱹᱜ ᱫᱷᱟᱹᱨᱤᱡ ᱪᱮᱫ ᱠᱩᱞᱤ ᱵᱩᱡᱷᱟᱹᱣ ᱟᱵᱚᱱ ᱪᱮᱫ ᱪᱤᱠᱟᱹᱭ ᱫᱚᱦᱚ ᱟᱠᱟᱫ? ᱟᱸᱡᱚᱢ ᱵᱤᱱ᱾ ᱱᱚᱣᱟ᱾ ᱢᱟᱹᱡᱷᱤ ᱢᱚᱦᱚᱞ ᱛᱟᱵᱚᱱ ᱡᱟᱦᱟᱸ ᱢᱮᱱᱟᱜ ᱠᱚᱣᱟ, ᱱᱚᱝᱠᱟ ᱟᱵᱚ ᱨᱮᱱ ᱯᱟᱨᱜᱟᱱᱟ ᱦᱳᱭ, ᱩᱱᱤ ᱟᱹᱜᱩᱭ ᱵᱤᱱ ᱥᱮ ᱚᱠᱟ ᱦᱤᱞᱳᱜ ᱛᱚᱵᱮ ᱟᱞᱮ ᱟᱨᱦᱚᱸ ᱦᱤᱡᱩᱜ ᱟᱞᱮ᱾ ᱟᱵᱚ ᱨᱮᱱ ᱯᱟᱨᱜᱟᱱᱟ ᱢᱮᱱᱟᱜ ᱠᱚᱣᱟ᱾ ᱦᱤᱡᱩᱜ ᱟᱞᱮ᱾ ᱪᱮᱫ ᱪᱤᱠᱟᱹ ᱱᱩᱱᱟᱹᱜ ᱜᱷᱟᱹᱲᱤᱡ ᱫᱚᱦᱚ ᱟᱠᱟᱫ ᱩᱱᱤ ᱢᱟᱹᱡᱷᱤ ᱢᱚᱦᱚᱞ? ᱚᱠᱟ ᱦᱤᱞᱳᱜ ᱦᱤᱡᱩᱜᱼᱟ ᱟᱹᱵᱤᱱ ᱱᱮᱰᱟᱭᱟ? ᱵᱟᱝ, ᱵᱟᱝ, ᱟᱹᱞᱤᱧ ᱫᱚ ᱵᱟᱹᱞᱤᱧ ᱢᱮᱱᱮᱫᱼᱟ᱾ ᱛᱚᱵᱮ ᱱᱩᱠᱩ ᱟᱨ ᱩᱱᱤ ᱫᱚ ᱟᱞᱮ ᱫᱚ ᱵᱟᱝ, ᱢᱚᱦᱚᱞ ᱢᱟ ᱟᱞᱮ ᱠᱟᱱᱟ, ᱱᱤᱭᱚᱢ ᱠᱟᱱᱟ᱾ ᱟᱹᱵᱤᱱ ᱱᱩᱠᱩ ᱥᱟᱞᱟᱜ ᱢᱮᱥᱟᱜ ᱵᱤᱱ ᱟᱨ ᱱᱚᱝᱠᱟ ᱡᱚᱛᱚᱣᱟᱜ ᱜᱮ ᱮᱢᱚᱜ ᱵᱤᱱ ᱟᱨ ᱱᱤᱛᱚᱝ ᱟᱞᱮ ᱞᱮ ᱢᱮᱥᱟ ᱦᱚᱴᱚ ᱠᱟᱵᱤᱱᱟ, ᱵᱷᱟᱸᱰᱟᱱ ᱛᱮ ᱱᱟᱦᱟᱱ ᱩᱢᱩᱜ ᱵᱤᱱ, ᱡᱚᱛᱚᱣᱟᱜ ᱜᱮ ᱛᱮ ᱱᱟᱦᱟᱱ ᱠᱚ ᱵᱷᱟᱸᱰᱟᱱ ᱠᱚ ᱡᱚᱛᱚᱣᱟᱜ ᱩᱢᱩᱜ ᱯᱮ᱾ ᱟᱨ ᱛᱮᱦᱮᱧ ᱦᱤᱞᱳᱜ ᱠᱷᱚᱱᱟᱜ ᱱᱟᱯᱟᱭ ᱨᱮ ᱛᱟᱦᱮᱱ᱾ ᱚᱱᱟ ᱫᱚ ᱡᱟᱦᱟᱸ ᱪᱟᱞᱟᱣᱮᱱ ᱛᱟᱯᱮᱭᱟ, ᱪᱟᱞᱟᱣ ᱟᱠᱟᱱᱟ, ᱪᱟᱞᱟᱣ ᱩᱛᱟᱹᱨ ᱮᱱᱟ᱾ ᱱᱤᱛᱚᱝ ᱫᱚ ᱚᱠᱚᱭ ᱞᱮ ᱢᱮᱛᱟ ᱯᱮᱭᱟ? ᱱᱩᱠᱩ ᱦᱚᱸ ᱢᱮᱱᱛᱮ ᱦᱚᱸ ᱵᱟᱭ ᱜᱟᱱᱚᱜ ᱠᱟᱱᱟ, ᱟᱹᱵᱤᱱ ᱢᱮᱱᱛᱮ ᱦᱚᱸ ᱵᱟᱭ ᱜᱟᱱᱚᱜ ᱠᱟᱱᱟ᱾ ᱦᱮᱸ, ᱟᱫᱚ ᱵᱷᱩᱞ ᱩᱛᱟᱹᱨ ᱠᱮᱭᱟ ᱯᱮ᱾ ᱴᱷᱤᱠ ᱜᱮᱭᱟ, ᱚᱱᱟ ᱦᱚᱸ ᱵᱟᱝᱟ, ᱦᱟᱺᱰᱤ ᱯᱟᱹᱣᱨᱟᱹ ᱠᱚ ᱢᱮᱛᱟᱞᱤᱧᱟ ᱠᱚ, ᱵᱟᱝᱟ, ᱦᱚᱸ ᱴᱷᱤᱠ, ᱟᱢᱟᱜ ᱠᱟᱛᱷᱟ ᱵᱟᱞᱮ ᱵᱤᱪᱟᱹᱨ ᱫᱟᱲᱮᱭᱟᱜᱼᱟ, ᱵᱟᱞᱮ ᱵᱩᱡᱷᱟᱹᱣ ᱫᱟᱲᱮᱭᱟᱜᱼᱟ᱾ ᱟᱢ ᱪᱟᱞᱟᱜ ᱢᱮ ᱥᱮᱸᱜᱮᱞ ᱚᱵᱷᱤᱡᱟᱱ ᱨᱮ, ᱱᱩᱭ ᱥᱟᱞᱠᱷᱟᱱ ᱢᱩᱨᱢᱩ, ᱩᱱᱤ ᱜᱮ ᱵᱤᱪᱟᱹᱨᱟᱢᱟ᱾ ᱪᱟᱞᱟᱜ ᱢᱮ᱾ ᱟᱪᱪᱷᱟ, ᱚᱱᱟ ᱫᱚ ᱴᱚᱞᱟ ᱨᱮᱱ ᱠᱚ ᱢᱮᱛᱟᱜ ᱢᱮ ᱪᱮ ᱢᱟᱹᱡᱷᱤ? ᱟᱪᱪᱷᱟ, ᱴᱷᱤᱠ ᱜᱮᱭᱟ ᱯᱮ, ᱟᱯᱮ ᱵᱷᱤᱱᱟᱹ ᱯᱮ ᱵᱷᱤᱱᱟᱹ ᱟᱠᱟᱫᱤᱧ ᱜᱮᱭᱟ ᱯᱮ᱾ ᱮᱱᱠᱷᱟᱱ ᱫᱚ ᱛᱚᱵᱮ ᱤᱧ ᱪᱟᱞᱟᱣ ᱧᱚᱜᱚᱜᱼᱟ ᱛᱚᱵᱮ᱾ ᱵᱟᱝ, ᱚᱱᱟ ᱫᱚ ᱟᱫᱚ ᱴᱚᱞᱟ ᱨᱮᱱ ᱠᱚ ᱢᱮᱛᱟᱫ ᱢᱮᱭᱟ ᱥᱮ ᱢᱟᱹᱡᱷᱤ ᱢᱮᱛᱟᱫ ᱢᱮᱭᱟ? ᱴᱚᱞᱟ ᱨᱮᱱ ᱜᱮ᱾ ᱴᱚᱞᱟ ᱨᱮᱱ ᱠᱚ ᱢᱮᱛᱟᱫ ᱢᱮᱭᱟ? ᱦᱳᱭ᱾ ᱚᱱᱟ ᱠᱷᱟᱹᱛᱤᱨ ᱛᱮ ᱤᱧ ᱥᱮᱸᱜᱮᱞ ᱨᱤᱧ ᱪᱟᱞᱟᱣ ᱟᱠᱟᱱᱟ᱾ ᱟᱪᱪᱷᱟ᱾ ᱟᱪᱪᱷᱟ, ᱚᱱᱛᱮ ᱠᱷᱚᱱ ᱨᱩᱣᱟᱹᱲᱟ ᱪᱮ ᱚᱱᱛᱮ ᱜᱮᱢ ᱪᱟᱞᱟᱜᱼᱟ? ᱚᱱᱟ ᱠᱟᱹᱴᱤᱡ ᱟᱨ ᱫᱚᱥᱨᱟᱧ ᱠᱩᱞᱤ ᱧᱚᱜ ᱢᱮᱭᱟ᱾ ᱦᱳᱭ, ᱟᱫᱚ ᱚᱱᱟ ᱚᱱᱩᱥᱟᱨ ᱱᱩᱠᱩ ᱚᱱᱟ ᱢᱟ ᱠᱟᱛᱷᱟ ᱠᱟᱱ ᱜᱮᱫᱚ᱾ ᱦᱳᱭ᱾ ᱟᱫᱚ ᱨᱩᱣᱟᱹᱲ ᱫᱚ ᱦᱟᱸᱜ ᱚᱱᱠᱟ ᱫᱚ ᱦᱟᱸᱜ ᱵᱟᱝ, ᱟᱫᱚ ᱱᱩᱠᱩ ᱢᱟ ᱵᱟᱠᱚ ᱤᱭᱟᱹ ᱞᱤᱫᱤᱧᱟ, ᱢᱟᱱᱮ, ᱤᱧᱟᱹᱜ ᱠᱟᱛᱷᱟ ᱵᱟᱠᱚ ᱵᱩᱡᱷᱟᱹᱣ ᱞᱮᱫ, ᱵᱟᱠᱚ ᱜᱚᱲᱚ ᱟᱹᱫᱤᱧᱟ᱾ ᱦᱮᱸ᱾ ᱟᱨ ᱪᱮᱫ ᱤᱧ ᱪᱤᱠᱟᱹᱭᱟ? ᱟᱫᱚ ᱵᱟᱢ ᱨᱩᱣᱟᱹᱲᱟ ᱱᱩᱠᱩ ᱥᱟᱞᱟᱜ ᱫᱚ? ᱨᱩᱣᱟᱹᱲ ᱫᱚᱧ ᱨᱩᱣᱟᱹᱲ ᱜᱮᱭᱟ, ᱚᱱᱛᱮ ᱜᱮᱢ ᱪᱟᱞᱟᱜᱼᱟ? ᱠᱟᱛᱷᱟ ᱠᱚ ᱠᱟᱹᱴᱤᱡ ᱜᱟᱯᱟᱞᱢᱟᱨᱟᱣ ᱦᱩᱭ ᱞᱮᱱ ᱜᱮ᱾ ᱚᱱᱠᱟ ᱫᱚ ᱟᱨ ᱚᱠᱟ ᱞᱮᱠᱟ? ᱤᱧ ᱟᱵᱚ ᱥᱟᱶ ᱜᱤᱧ ᱛᱟᱦᱮᱱᱟ, ᱱᱩᱠᱩ ᱡᱟᱦᱟᱸ ᱛᱤᱱᱟᱹᱜ ᱛᱟᱵᱚᱱ ᱢᱟᱹᱡᱷᱤ ᱢᱚᱦᱚᱞ ᱠᱚ ᱢᱮᱱᱟᱜ ᱠᱚᱣᱟ, ᱩᱱᱠᱩ ᱡᱟᱦᱟᱸ ᱩᱱᱠᱩ ᱠᱚ ᱵᱚᱠᱚᱧ ᱠᱚ, ᱩᱱᱠᱩ ᱥᱟᱞᱟᱜ ᱥᱟᱢᱱᱟ ᱨᱮ ᱜᱟᱯᱟᱞᱢᱟᱨᱟᱣ ᱠᱟᱛᱮᱧ ᱛᱟᱦᱮᱱᱟ᱾ ᱚᱠᱚᱭ ᱢᱟᱹᱡᱷᱤ ᱢᱚᱦᱚᱞ ᱵᱚ ᱦᱚᱦᱚᱣᱟᱭᱟ? ᱟᱨ ᱢᱟᱹᱡᱷᱤ ᱢᱚᱦᱚᱞ ᱨᱮ ᱡᱟᱦᱟᱸ ᱫᱚ ᱵᱟᱝ ᱢᱮᱱᱟᱜ ᱠᱚ ᱛᱟᱵᱚᱱᱟ᱾ ᱟᱪᱪᱷᱟ, ᱟᱹᱞᱤᱧ ᱢᱤᱫ ᱵᱟᱨ ᱯᱚᱫ ᱞᱤᱧ ᱨᱚᱲᱟ᱾ ᱦᱚᱸ, ᱢᱟ᱾ ᱟᱹᱞᱤᱧ ᱞᱤᱧ ᱢᱮᱱᱮᱫᱼᱟ ᱱᱟᱦᱟᱜ, ᱱᱩᱭ ᱢᱟᱭ ᱢᱮᱱᱮᱫᱼᱟ ᱵᱟᱠᱚ ᱜᱚᱲᱚ ᱠᱟᱱᱟᱭ ᱢᱮᱱᱮᱫᱼᱟ᱾ ᱟᱪᱪᱷᱟ, ᱜᱚᱜ ᱦᱚᱸᱠᱚ ᱜᱚᱲᱚᱣᱟᱫ ᱫᱮᱭᱟ, ᱰᱚᱲᱦᱟ ᱞᱟ ᱦᱚᱸᱠᱚ ᱜᱚᱲᱚᱣᱟᱫ ᱫᱮᱭᱟ, ᱡᱚᱛᱚᱣᱟᱜ ᱠᱚ ᱜᱚᱲᱚᱣᱟᱫ ᱫᱮᱭᱟ, ᱪᱮᱫ ᱵᱟᱠᱚ ᱜᱚᱲᱚᱣᱟᱵᱤᱱ ᱠᱟᱱᱟ? ᱮᱨᱮ ᱵᱷᱟᱹᱭ, ᱚᱱᱟ ᱠᱚ ᱜᱚᱲᱚᱣᱟᱫᱤᱧ ᱜᱮᱭᱟ, ᱤᱧ ᱦᱚᱸ ᱱᱩᱠᱩ ᱫᱚ ᱵᱟᱹᱧ ᱞᱟᱹᱭ ᱟᱠᱟᱫ ᱠᱚᱜᱮᱭᱟ᱾ ᱟᱠᱚ ᱛᱮᱜᱮ ᱠᱚ ᱪᱟᱞᱟᱜᱼᱟ᱾ ᱱᱚᱣᱟ ᱜᱮᱛᱚ ᱢᱟᱨᱟᱝ ᱯᱚᱭᱮᱱᱴ ᱢᱟ, ᱜᱚᱡ ᱞᱮᱱᱠᱷᱟᱱ ᱜᱮ ᱢᱚᱬᱮ ᱦᱚᱲ ᱵᱟᱠᱷᱟᱱ ᱵᱟᱵᱚ ᱛᱩᱞᱟᱹᱜ ᱠᱟᱱᱟ᱾ ᱱᱚᱣᱟ ᱠᱟᱹᱢᱤ ᱜᱮᱠᱚ ᱠᱚᱨᱟᱣ ᱠᱮᱫ ᱫᱚ᱾ ᱵᱟᱠᱚ ᱜᱚᱲᱚᱣᱟᱫ ᱵᱤᱱᱟ, ᱚᱠᱟ ᱞᱮᱠᱟ ᱵᱤᱱ ᱮᱠᱞᱟ ᱛᱮᱵᱤᱱ ᱜᱚᱜ ᱠᱮᱫᱮᱭᱟ? ᱦᱚᱲ ᱠᱚ ᱜᱚᱜ ᱟᱫᱮᱭᱟ, ᱛᱚᱯᱟ ᱟᱫᱮᱭᱟ ᱠᱚ, ᱰᱚᱰᱷᱟ ᱠᱚ ᱞᱟ ᱟᱫᱮᱭᱟ, ᱢᱮᱱᱟ ᱵᱟᱠᱚ ᱜᱚᱲᱚ ᱠᱟᱱᱟ᱾ ᱱᱚᱣᱟ ᱫᱚ ᱟᱹᱵᱤᱱᱟᱜ ᱵᱷᱩᱞ ᱨᱚᱲ ᱠᱟᱱᱟ᱾ ᱵᱷᱩᱞ ᱫᱚ ᱵᱟᱝ᱾ ᱪᱤᱠᱟᱹᱛᱮ ᱵᱟᱝ? ᱱᱤᱛᱚᱜ ᱜᱮᱵᱤᱱ ᱞᱟᱹᱭ ᱠᱮᱜᱼᱟ, ᱟᱠᱚ ᱠᱚ ᱜᱚᱜ ᱠᱮᱫᱮᱭᱟ ᱟᱨ ᱱᱤᱛᱚᱜ ᱵᱤᱱ ᱢᱮᱱᱟ ᱵᱟᱠᱚ ᱜᱚᱲᱚ ᱠᱟᱱᱟ᱾ ᱱᱚᱣᱟ ᱫᱚ ᱡᱟᱹᱨᱩᱣᱟᱹ ᱠᱟᱛᱷᱟ ᱠᱟᱱᱟ᱾ ᱡᱟᱹᱨᱩᱣᱟᱹ ᱠᱟᱛᱷᱟ ᱫᱚ ᱵᱟᱝ ᱠᱟᱱᱟ᱾ ᱪᱤᱠᱟ ᱵᱟᱝᱟ? ᱜᱚᱲᱚ ᱟᱫ ᱵᱤᱱᱟ ᱠᱚ, ᱞᱟᱦᱟ ᱟᱫ ᱵᱤᱱᱟ ᱠᱚ᱾ ᱡᱚᱛᱚᱣᱟᱜ ᱢᱟᱹᱡᱷᱤ ᱤᱫᱤ ᱠᱟᱛᱮ ᱠᱚ ᱤᱭᱟᱹ ᱠᱟᱱᱟ᱾ ᱟᱨᱦᱚᱸ ᱱᱤᱛᱚᱜ ᱢᱮᱱᱟ ᱵᱟᱠᱚ ᱜᱚᱲᱚ ᱠᱟᱱᱟ᱾